ᱡᱚᱛᱚ ᱠᱚᱲᱟ ᱠᱚᱣᱟᱜ ᱢᱮᱱᱟᱜᱼᱟ ᱟᱥᱟ᱾ ᱟᱹᱛᱩ ᱛᱟᱞᱮ ᱫᱚ ᱢᱟᱹᱭ ᱢᱟᱨᱟᱝ ᱯᱟᱲᱥᱟ, ᱡᱚᱛᱚ ᱠᱚᱲᱟ ᱠᱚᱣᱟᱜ ᱢᱮᱱᱟᱜᱼᱟ ᱟᱥᱟ᱾ ᱱᱮᱥᱮ ᱦᱚᱸᱞᱮ ᱟᱹᱜᱩᱭ ᱞᱚᱠ ᱰᱟᱨᱢᱟ᱾ ᱨᱟᱹᱥᱠᱟᱹ ᱠᱷᱚᱵᱚᱨ ᱥᱟᱹᱜᱩᱱ ᱰᱚᱜᱚᱨ᱾ ᱨᱟᱹᱥᱠᱟᱹ ᱠᱷᱚᱵᱚᱨ ᱥᱟᱹᱜᱩᱱ ᱰᱚᱜᱚᱨ᱾ ᱟᱞᱚ ᱵᱚᱱ ᱦᱤᱲᱤᱧ ᱢᱟ, ᱡᱟᱱᱟᱢ ᱯᱟᱛᱟ ᱮᱱᱮᱡ ᱫᱩᱞᱟᱹᱲᱤᱭᱟᱹ ᱠᱚᱲᱟ ᱠᱩᱲᱤ ᱠᱚ ᱦᱤᱡᱩᱜ ᱠᱟᱱ 20, 21 ᱵᱟᱨ ᱫᱤᱱ ᱯᱟᱛᱟ ᱮᱱᱮᱡ ᱰᱤᱜᱽᱞᱟᱹ ᱰᱤᱜᱽᱞᱤ ᱥᱟᱶᱛᱮ ᱧᱤᱫᱟᱹ ᱵᱮᱲᱟ 21 ᱛᱟᱹᱨᱤᱠᱷ ᱡᱷᱚᱱᱰᱟᱞ ᱵᱚᱞᱚᱱ ᱠᱟᱱᱟᱭ ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ᱾ ᱫᱮᱞᱟ ᱵᱚᱱ ᱫᱮᱞᱟ, ᱫᱮᱞᱟ, ᱫᱮᱞᱟ ᱵᱚᱱ ᱫᱮᱞᱟ, ᱫᱮᱞᱟ, ᱫᱮᱞᱟ ᱵᱚᱱ ᱫᱮᱞᱟ, ᱫᱮᱞᱟ, ᱫᱮᱞᱟ ᱵᱚᱱ ᱫᱮᱞᱟ, ᱫᱮᱞᱟ, ᱫᱮᱞᱟ ᱵᱚᱱ᱾ ᱡᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱴᱷᱮᱱ ᱱᱮᱣᱛᱟ ᱱᱮᱰᱟ ᱛᱟᱦᱮᱱᱟ᱾ 21/1/2026 ᱵᱩᱫᱷᱵᱟᱨ ᱧᱤᱫᱟᱹ ᱡᱷᱚᱱᱰᱟᱞ ᱵᱚᱞᱚᱱ ᱠᱟᱱᱟᱭ ᱡᱟᱛᱨᱟ ᱥᱚᱸᱰᱚ, ᱡᱟᱦᱟᱸ ᱫᱚ ᱵᱤᱦᱟᱨ, ᱵᱮᱝᱜᱚᱞ, ᱩᱲᱤᱥᱥᱟ ᱯᱚᱱᱚᱛ ᱨᱮ ᱦᱩᱞ ᱪᱚᱞᱟᱛᱮ ᱫᱚᱦᱚ ᱟᱠᱟᱫ ᱧᱮᱞ ᱦᱚᱪᱚ ᱵᱚᱱᱟ ᱱᱤᱭᱟᱹ ᱫᱷᱟᱣ ᱯᱟᱛᱟ ᱯᱟᱥᱟ ᱴᱟᱺᱰᱤ ᱨᱮ ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ᱾ ᱩᱱᱤ ᱪᱚᱠᱞᱮᱴ ᱦᱤᱨᱳ ᱜᱮ, ᱪᱚᱠᱞᱮᱴ ᱦᱤᱨᱳ ᱜᱮ, ᱪᱚᱠᱞᱮᱴ ᱦᱤᱨᱳ ᱜᱮ, ᱪᱚᱠᱞᱮᱴ ᱦᱤᱨᱳ ᱜᱮ᱾ ᱢᱩᱞᱩᱠ ᱪᱟᱸᱫ ᱫᱟᱫᱟ ᱜᱮ, ᱢᱩᱞᱩᱠ ᱪᱟᱸᱫ ᱫᱟᱫᱟ ᱜᱮ, ᱢᱩᱞᱩᱠ ᱪᱟᱸᱫ ᱫᱟᱫᱟ ᱜᱮ, ᱢᱩᱞᱩᱠ ᱪᱟᱸᱫ᱾ ᱵᱷᱤᱞᱮᱱ, ᱵᱷᱤᱞᱮᱱ ᱴᱟᱭᱜᱟᱨ ᱨᱮ, ᱵᱷᱤᱞᱮᱱ ᱴᱟᱭᱜᱟᱨ ᱨᱮ, ᱵᱷᱤᱞᱮᱱ ᱴᱟᱭᱜᱟᱨ ᱨᱮ, ᱵᱷᱤᱞᱮᱱ ᱴᱟᱭᱜᱟᱨ ᱨᱮ᱾ ᱩᱢᱮᱥ ᱫᱟᱫᱟ ᱜᱮ ᱱᱟ, ᱩᱢᱮᱥ ᱫᱟᱫᱟ ᱜᱮ ᱱᱟ, ᱩᱢᱮᱥ ᱫᱟᱫᱟ ᱜᱮ ᱱᱟ, ᱩᱢᱮᱥ ᱫᱟᱫᱟ᱾ ᱩᱱᱤ ᱪᱩᱞᱵᱩᱞᱤ ᱦᱤᱨᱳ, ᱪᱩᱞᱵᱩᱞᱤ ᱦᱤᱨᱳ, ᱪᱩᱞᱵᱩᱞᱤ ᱦᱤᱨᱳ, ᱪᱩᱞᱵᱩᱞᱤ᱾ ᱢᱤᱥ ᱚᱧᱡᱚᱞᱤ, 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 ᱚᱧᱡᱚᱞᱤ᱾ ᱟᱞᱚ ᱵᱚᱱ ᱦᱤᱲᱤᱧ ᱢᱟ, ᱫᱟᱨᱟᱭ ᱠᱟᱱ ᱤᱝᱨᱮᱡᱤ ᱢᱟᱹᱦᱤᱛ 21/1/2026 ᱵᱩᱫᱷᱵᱟᱨ ᱧᱤᱫᱟᱹ ᱯᱟᱛᱟ ᱯᱟᱥᱟ ᱴᱟᱺᱰᱤ ᱨᱮ ᱡᱷᱚᱱᱰᱟᱞ ᱵᱚᱞᱚᱱ ᱠᱟᱱᱟᱭ ᱵᱟᱵᱟ ᱜᱚᱡᱮᱥᱚᱨ ᱜᱟᱭᱟᱱ ᱵᱟᱠᱷᱩᱞ᱾ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱵᱷᱟᱭᱨᱟᱞ ᱜᱟᱭᱟᱱ ᱯᱩᱛᱷᱤ ᱫᱟᱫᱟ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱤᱠᱤᱱᱟᱜ ᱚᱞᱚᱜ ᱠᱟᱹᱨᱤ ᱛᱮ ᱜᱟᱜ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱫᱟ ᱟᱠᱟᱱ, ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ? ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ? ᱮ ᱜᱚᱲᱚ, ᱮ ᱜᱚᱲᱚ, ᱮ ᱜᱚᱲᱚ, ᱮ ᱜᱚᱲᱚ, ᱫᱮᱞᱟ ᱦᱩᱫᱩ ᱦᱩᱫᱩ, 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 ᱫᱮᱞᱟ ᱦᱩᱫᱩ ᱦᱩᱫᱩ᱾ ᱫᱮᱞᱟ ᱵᱚᱱ ᱧᱮᱞᱮᱭᱟ, ᱫᱮᱞᱟ ᱵᱚᱱ ᱧᱮᱞᱮᱭᱟ, ᱫᱮᱞᱟ ᱵᱚᱱ ᱧᱮᱞᱮᱭᱟ, ᱫᱮᱞᱟ ᱵᱚᱱ ᱧᱮᱞᱮᱭᱟ᱾ ᱯᱟᱛᱟ ᱯᱟᱲᱥᱟ ᱠᱟ ᱜᱟᱱᱟ ᱥᱩᱱᱮᱜᱟ, ᱜᱟᱱᱟ ᱥᱩᱱᱮᱜᱟ, ᱜᱟᱱᱟ ᱥᱩᱱᱮᱜᱟ, ᱜᱟᱱᱟ ᱥᱩᱱᱮᱜᱟ, ᱜᱟᱱᱟ ᱥᱩᱱᱮᱜᱟ᱾ ᱞᱮ ᱵᱮᱴᱟ, ᱞᱮ ᱵᱮᱴᱟ, ᱞᱮ ᱵᱮᱴᱟ, ᱞᱮ ᱵᱮᱴᱟ, ᱞᱮ ᱵᱮᱴᱟ᱾ ᱩᱛᱛᱚᱨ ᱳᱰᱤᱥᱟ ᱨᱤᱱ ᱜᱮ ᱠᱚᱲᱟ ᱟᱞᱮ ᱫᱚ, ᱯᱟᱛᱟ ᱯᱟᱲᱥᱟ ᱟᱹᱫᱤᱢ ᱠᱷᱮᱨᱣᱟ ᱠᱞᱟᱵᱽ ᱧᱩᱛᱩᱢ ᱫᱚ᱾ ᱩᱛᱛᱚᱨ ᱳᱰᱤᱥᱟ ᱨᱤᱱ ᱜᱮ ᱠᱚᱲᱟ ᱟᱞᱮ ᱫᱚ, ᱯᱟᱛᱟ ᱯᱟᱲᱥᱟ ᱟᱹᱫᱤᱢ ᱠᱷᱮᱨᱣᱟ ᱠᱞᱟᱵᱽ ᱧᱩᱛᱩᱢ ᱫᱚ᱾ ᱡᱷᱟᱲᱠᱷᱚᱸᱰ ᱵᱚᱰᱟᱨ ᱚᱱᱟ ᱫᱚ, ᱛᱤᱨᱤᱝ ᱛᱟᱞᱮ ᱛᱷᱟᱱᱟ ᱫᱚ᱾ ᱡᱷᱟᱲᱠᱷᱚᱸᱰ ᱵᱚᱰᱟᱨ ᱚᱱᱟ ᱫᱚ, ᱛᱤᱨᱤᱝ ᱛᱟᱞᱮ ᱛᱷᱟᱱᱟ ᱫᱚ᱾ ᱴᱤᱠᱤᱴ ᱨᱮᱱᱟᱜ ᱜᱚᱱᱚᱝ ᱞᱟᱹᱴᱤᱡ ᱞᱮᱸᱰᱟᱨ VIP chair ᱨᱮᱫᱚ 130 ᱴᱟᱠᱟ, ᱥᱯᱮᱥᱟᱞ ᱪᱮᱭᱟᱨ ᱨᱮᱫᱚ 100 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ 80 ᱴᱟᱠᱟ ᱥᱩᱢᱩᱝ᱾ ᱢᱟ ᱮᱱᱠᱷᱟᱱ ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱴᱷᱮᱱ ᱱᱮᱣᱛᱟ ᱱᱮᱰᱟ ᱛᱟᱦᱮᱸᱭᱮᱱᱟ᱾ ᱫᱟᱨᱟᱭ ᱠᱟᱱ 21/1/2026 ᱵᱩᱫᱷᱵᱟᱨ ᱧᱤᱫᱟᱹ ᱟᱞᱚᱵᱚᱱ ᱦᱤᱲᱤᱧ ᱢᱟ, ᱴᱷᱤᱠ 10:30 ᱴᱟᱲᱟᱝ ᱚᱠᱛᱚ ᱠᱷᱚᱱ ᱩᱫᱩᱜ ᱥᱚᱫᱚᱨᱟᱭ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱵᱷᱟᱭᱨᱟᱞ ᱜᱟᱭᱟᱱ ᱯᱩᱛᱷᱤ ᱫᱟᱫᱟ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱤᱠᱤᱱᱟᱜ ᱚᱞᱚᱜ ᱠᱩᱲᱤ ᱛᱮ ᱜᱟᱜ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱫᱟ ᱟᱠᱟᱱ, ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ? ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ? ᱫᱮᱞᱟ ᱯᱟᱛᱟ ᱯᱟᱲᱥᱟ, ᱯᱟᱛᱟ ᱯᱟᱲᱥᱟ, ᱯᱟᱛᱟ ᱯᱟᱲᱥᱟ, ᱯᱟᱛᱟ ᱵᱟᱜᱚᱡ ᱥᱚᱨᱜᱮ ᱫᱟ, ᱵᱟᱜᱚᱡ ᱥᱚᱨᱜᱮ ᱫᱟ, ᱵᱟᱜᱚᱡ ᱥᱚᱨᱜᱮ ᱫᱟ, ᱵᱟᱜᱚᱡ ᱥᱚᱨᱜᱮ ᱫᱟ᱾ ᱦᱚᱴᱟᱜᱟᱭ ᱫᱟᱯᱟᱞᱟᱭ, ᱦᱚᱴᱟᱜᱟᱭ ᱫᱟᱯᱟᱞᱟᱭ, ᱦᱚᱴᱟᱜᱟᱭ ᱫᱟᱯᱟᱞᱟᱭ, ᱦᱚᱴᱟᱜᱟᱭ ᱵᱟᱜᱚᱡ ᱥᱚᱨᱜᱮ, ᱵᱟᱜᱚᱡ ᱥᱚᱨᱜᱮ, ᱵᱟᱜᱚᱡ ᱥᱚᱨᱜᱮ, ᱵᱟᱜᱚᱡ ᱥᱚᱨᱜᱮ᱾ ᱡᱷᱩᱠᱮᱜᱟ ᱱᱟᱦᱤ ᱥᱟᱞᱟ, ᱡᱷᱩᱠᱮᱜᱟ ᱱᱟᱦᱤ ᱥᱟᱞᱟ, ᱡᱷᱩᱠᱮᱜᱟ ᱱᱟᱦᱤ ᱥᱟᱞᱟ, ᱡᱷᱩᱠᱮᱜᱟ ᱱᱟᱦᱤ᱾ ᱯᱩᱨᱟᱹ ᱯᱮ ᱢᱟᱥᱮ ᱟᱞᱮ ᱠᱚᱣᱟᱜ ᱟᱥᱟ ᱫᱚ, ᱦᱤᱡᱩᱜ ᱯᱮ ᱜᱮ ᱟᱞᱮ ᱟᱹᱛᱩ ᱯᱟᱛᱟ ᱯᱟᱲᱥᱟ ᱫᱚ᱾ ᱯᱩᱨᱟᱹᱣ ᱠᱟᱯᱮ ᱢᱟᱥᱮ ᱟᱞᱮ ᱠᱚᱣᱟᱜ ᱟᱥᱟ ᱫᱚ, ᱦᱤᱡᱩᱜ ᱯᱮ ᱜᱮ ᱟᱞᱮ ᱟᱹᱛᱩ ᱯᱟᱛᱟ ᱯᱟᱲᱥᱟ ᱫᱚ᱾ ᱟᱹᱛᱩ ᱠᱩᱲᱤ ᱥᱟᱭᱟ ᱥᱟᱹᱲᱤ, ᱵᱟᱡᱟᱨ ᱠᱩᱲᱤ ᱛᱤᱨᱮ ᱢᱳᱵᱟᱭᱤᱞ ᱜᱷᱩᱲᱤ᱾ ᱟᱹᱛᱩ ᱠᱩᱲᱤ ᱥᱟᱭᱟ ᱥᱟᱹᱲᱤ, ᱵᱟᱡᱟᱨ ᱠᱩᱲᱤ ᱛᱤᱨᱮ ᱢᱳᱵᱟᱭᱤᱞ ᱜᱷᱩᱲᱤ, ᱢᱤᱥ ᱠᱚᱞ ᱟᱠᱚ ᱜᱷᱟᱹᱲᱤ ᱜᱷᱟᱹᱲᱤ, ᱯᱟᱛᱟ ᱯᱟᱥᱟ ᱴᱟᱺᱰᱤ ᱨᱮ ᱧᱟᱯᱟᱢ ᱥᱟᱱᱟ ᱠᱚᱣᱟ ᱟᱹᱛᱷᱟᱹᱲᱤ ᱟᱹᱛᱷᱟᱹᱲᱤ, ᱟᱹᱛᱷᱟᱹᱲᱤ ᱟᱹᱛᱷᱟᱹᱲᱤ, ᱟᱹᱛᱷᱟᱹᱲᱤ ᱟᱹᱛᱷᱟᱹᱲᱤ, ᱟᱹᱛᱷᱟᱹᱲᱤ ᱟᱹᱛᱷᱟᱹᱲᱤ, ᱟᱹᱛᱷᱟᱹᱲᱤ᱾ ᱫᱮᱞᱟ, ᱫᱮᱞᱟ, ᱮ ᱜᱚᱲᱚ! ᱫᱮᱞᱟ, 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 ᱫᱮᱞᱟ᱾ ᱦᱤᱡᱩᱜ ᱯᱮ ᱥᱮ ᱥᱟᱹᱨᱤ ᱜᱮ, ᱡᱚᱢ ᱧᱩ ᱫᱚ ᱯᱷᱤᱨᱤ ᱜᱮ᱾ ᱦᱤᱡᱩᱜ ᱯᱮ ᱥᱮ ᱥᱟᱹᱨᱤ ᱜᱮ, ᱡᱚᱢ ᱧᱩ ᱫᱚ ᱯᱷᱤᱨᱤ ᱜᱮ᱾ ᱠᱟᱹᱢᱤ ᱛᱟᱲᱟ ᱢᱮᱱᱟᱜ ᱞᱮᱭᱟ ᱟᱯᱮ ᱠᱷᱟᱹᱛᱤᱨ ᱜᱮ᱾ ᱦᱤᱡᱩᱜ ᱯᱮ ᱥᱮ ᱥᱟᱹᱨᱤ ᱜᱮ, ᱡᱚᱢ ᱧᱩ ᱫᱚ ᱯᱷᱤᱨᱤ ᱜᱮ᱾ ᱠᱟᱹᱢᱤ ᱛᱟᱲᱟ ᱢᱮᱱᱟᱜ ᱞᱮᱭᱟ ᱟᱯᱮ ᱠᱷᱟᱹᱛᱤᱨ ᱜᱮ᱾ ᱟᱨ ᱢᱤᱫᱴᱟᱝ ᱥᱩᱯᱟᱨ ᱟᱴᱨᱟᱠᱥᱚᱱ ᱯᱟᱛᱟ ᱯᱟᱲᱥᱟ ᱠᱚᱲᱟᱭ ᱥᱟᱯᱲᱟᱣ ᱟᱠᱟᱫ 20/1/2026 ᱢᱚᱜᱚᱞᱵᱟᱨ ᱦᱤᱞᱳᱜ ᱯᱟᱛᱟ ᱮᱱᱮᱡ ᱦᱮᱯᱨᱟᱣ ᱞᱮᱠᱟᱛᱮ ᱯᱷᱟᱥᱴ ᱯᱨᱟᱭᱤᱡᱽ ᱛᱮ ᱢᱮᱱᱟᱜ ᱟᱠᱟᱫ ᱰᱨᱮᱥᱤᱝ ᱴᱮᱵᱩᱞ, ᱥᱮᱠᱮᱱᱰ ᱯᱨᱟᱭᱤᱡᱽ ᱛᱮ ᱢᱮᱱᱟᱜ ᱟᱠᱟᱫ ᱰᱨᱮᱥᱤᱝ ᱴᱮᱵᱩᱞ, ᱛᱷᱟᱨᱰ ᱯᱨᱟᱭᱤᱡᱽ ᱨᱮ ᱢᱮᱱᱟᱜ ᱟᱠᱟᱫ ᱴᱮᱵᱩᱞ ᱯᱷᱮᱱ ᱟᱨ ᱯᱷᱳᱨᱛᱷ ᱯᱨᱟᱭᱤᱡᱽ ᱞᱮᱠᱟᱛᱮ ᱫᱚ ᱢᱮᱱᱟᱜ ᱟᱠᱟᱫ ᱥᱚᱱᱟ ᱯᱷᱩᱞᱤ᱾ ᱚᱱᱠᱟ ᱜᱮ ᱟᱨᱦᱚᱸ ᱟᱭᱢᱟ 15ᱴᱤ ᱫᱷᱟᱹᱨᱤᱡ ᱯᱨᱟᱭᱤᱡᱽ ᱢᱮᱱᱟᱜ ᱟᱠᱟᱫ 20 ᱛᱟᱹᱨᱤᱠᱷ ᱦᱤᱞᱳᱜ᱾ ᱚᱱᱠᱟᱜᱮ 21 ᱛᱟᱹᱨᱤᱠᱷ ᱦᱤᱞᱳᱜ 1 ᱵᱟᱡᱮ ᱠᱷᱚᱱ ᱰᱤᱜᱽᱞᱤ ᱰᱤᱜᱽᱞᱤ ᱯᱟᱛᱟ ᱮᱱᱮᱡ ᱦᱮᱯᱨᱟᱣ ᱨᱮ ᱯᱨᱟᱭᱤᱡᱽ ᱞᱮᱠᱟᱛᱮ ᱢᱮᱱᱟᱜ ᱟᱠᱟᱫ ᱟᱞᱢᱟᱨᱤ, ᱥᱮᱠᱮᱱᱰ ᱯᱨᱟᱭᱤᱡᱽ ᱛᱮ ᱢᱮᱱᱟᱜ ᱟᱠᱟᱫ ᱰᱨᱮᱥᱤᱝ ᱴᱮᱵᱩᱞ, ᱛᱷᱟᱨᱰ ᱯᱨᱟᱭᱤᱡᱽ ᱢᱮᱱᱟᱜ ᱟᱠᱟᱫ ᱰᱨᱮᱥᱤᱝ ᱴᱮᱵᱩᱞ, ᱚᱱᱠᱟᱜᱮ ᱟᱭᱢᱟ 25ᱴᱤ ᱫᱷᱟᱹᱨᱤᱡ ᱯᱨᱟᱭᱤᱡᱽ ᱢᱮᱱᱟᱜ ᱟᱠᱟᱫ᱾ ᱟᱨᱦᱚᱸ ᱚᱱᱟ ᱥᱟᱶᱛᱮ ᱢᱤᱥ ᱯᱟᱛᱟ ᱢᱟᱹᱭ ᱞᱟᱹᱜᱤᱫ ᱟᱞᱢᱟᱨᱤ ᱢᱮᱱᱟᱜ ᱟᱠᱟᱫ᱾ ᱚᱱᱠᱟᱜᱮ ᱟᱨᱦᱚᱸ ᱚᱱᱟ ᱥᱟᱶᱛᱮ ᱥᱯᱮᱥᱟᱞ ᱪᱚᱨᱚᱠ ᱞᱩᱦᱩᱠ ᱠᱚᱲᱟ ᱞᱟᱹᱜᱤᱫ ᱯᱟᱸᱪᱴᱤ ᱠᱟᱪᱟ ᱢᱮᱱᱟᱜ ᱟᱠᱟᱫ᱾ ᱢᱮᱱᱠᱷᱟᱱ ᱥᱟᱱᱟᱢ ᱠᱚᱲᱟ ᱠᱩᱲᱤ ᱴᱷᱮᱱ ᱱᱮᱣᱛᱟ ᱱᱮᱰᱟ ᱛᱟᱦᱮᱸᱭᱮᱱᱟ᱾ ᱞᱩᱜᱩᱵᱩᱨᱩ ᱯᱚᱦᱞᱮᱜᱟ ᱦᱩᱨᱞᱟᱹᱣ ᱥᱮᱴᱮᱨ ᱢᱟ᱾ ᱯᱟᱛᱟ ᱯᱟᱲᱥᱟ ᱫᱮᱞᱟ, ᱯᱟᱛᱟ ᱯᱟᱲᱥᱟ ᱫᱮᱞᱟ, ᱯᱟᱛᱟ ᱯᱟᱲᱥᱟ ᱫᱮᱞᱟ, ᱯᱟᱛᱟ ᱯᱟᱲᱥᱟ ᱫᱮᱞᱟ, ᱯᱟᱛᱟ ᱯᱟᱲᱥᱟ ᱫᱮᱞᱟ᱾ ᱵᱟᱵᱟ ᱜᱚᱡᱮ ᱥᱚᱨᱜᱮ, ᱵᱟᱵᱟ ᱜᱚᱡᱮ ᱥᱚᱨᱜᱮ, ᱵᱟᱵᱟ ᱜᱚᱡᱮ ᱥᱚᱨᱜᱮ, ᱵᱟᱵᱟ ᱜᱚᱡᱮ ᱥᱚᱨᱜᱮ᱾ ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ᱾ ᱯᱷᱩᱴᱟᱹ ᱠᱟᱪᱟ ᱫᱷᱩᱛᱤ ᱵᱮᱥᱮ ᱫᱟᱫᱟ ᱨᱮ᱾ ᱫᱷᱚᱯᱮ ᱵᱟᱦᱟ ᱞᱟᱜᱟᱣ ᱢᱮ ᱵᱩᱰᱷᱤ ᱜᱟᱞᱟᱝ ᱨᱮ᱾ ᱵᱷᱩᱴᱟᱹ ᱠᱟᱪᱟ ᱫᱷᱩᱛᱤ ᱢᱮᱥᱮ ᱫᱟᱫᱟ ᱨᱮ, ᱫᱷᱚᱯᱮ ᱵᱟᱦᱟ ᱞᱟᱜᱟᱣ ᱢᱮ ᱵᱩᱰᱷᱤ ᱜᱟᱞᱟᱝ ᱨᱮ᱾ ᱯᱟᱛᱟ ᱯᱟᱨᱥᱟ ᱮᱱᱮᱡ ᱪᱟᱞᱟᱜ ᱟᱞᱟᱝ ᱟᱞᱟᱝ ᱫᱚ ᱢᱟᱲᱟᱝ ᱨᱮ, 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 ᱢᱟᱲᱟᱝ ᱨᱮ᱾ ᱯᱟᱛᱟ ᱯᱟᱨᱥᱟ, ᱫᱟᱞᱟ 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 2021 ᱨᱮ, 2021 ᱨᱮ, 2021᱾ ᱯᱟᱛᱟ ᱮᱱᱮᱡ ᱰᱤᱜᱽᱞᱮ ᱰᱤᱜᱽᱞᱮ, ᱯᱟᱛᱟ ᱮᱱᱮᱡ ᱰᱤᱜᱽᱞᱮ ᱰᱤᱜᱽᱞᱮ, ᱯᱟᱛᱟ ᱮᱱᱮᱡ ᱰᱤᱜᱽᱞᱮ ᱰᱤᱜᱽᱞᱮ, ᱯᱟᱛᱟ ᱮᱱᱮᱡ ᱰᱤᱜᱽᱞᱮ ᱰᱤᱜᱽᱞᱮ, ᱯᱟᱛᱟ ᱮᱱᱮᱡ ᱰᱤᱜᱽᱞᱮ ᱰᱤᱜᱽᱞᱮ᱾ ᱫᱟᱞᱟ, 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 ᱫᱟᱞᱟ᱾ ᱦᱚᱨ ᱰᱟᱦᱟᱨ ᱨᱮᱱᱟᱜ ᱫᱤᱥᱟᱹ ᱟᱸᱡᱚᱢ ᱠᱟᱯᱮ᱾ ᱥᱮᱴᱮᱨ ᱴᱤᱠᱤᱴ ᱨᱮᱱᱟᱜ ᱜᱚᱱᱚᱝ VIP 130 ᱴᱟᱠᱟ, ᱥᱯᱮᱥᱟᱞ 100 ᱴᱟᱠᱟ, ᱫᱷᱟᱹᱨᱛᱤ ᱟᱭᱳ ᱠᱚᱞᱮ ᱨᱮᱫᱚ 80 ᱴᱟᱠᱟ ᱥᱩᱢᱩᱝ᱾ ᱫᱚᱛᱚᱱ ᱥᱟᱹᱭ ᱠᱷᱚᱱ ᱯᱩᱨᱩᱵ ᱛᱮ, ᱜᱤᱫᱤ ᱠᱷᱚᱱ ᱫᱚ ᱯᱚᱪᱷᱤᱢ ᱛᱮ, ᱥᱟᱱᱟᱢ ᱠᱚᱜᱮ ᱥᱮᱴᱮᱨᱚᱜ ᱯᱮ ᱠᱩᱞᱤ ᱠᱩᱞᱤ ᱛᱮ᱾ ᱚᱱᱟ ᱥᱟᱶᱛᱮ ᱦᱤᱡᱩᱜ ᱠᱟᱱᱟ ᱠᱚ ᱡᱟᱦᱟᱸ ᱫᱚ ᱵᱤᱦᱟᱨ, ᱵᱮᱝᱜᱚᱞ, ᱩᱲᱤᱥᱥᱟ ᱯᱚᱱᱚᱛ ᱨᱮ ᱤᱭᱩᱴᱩᱵᱽ ᱜᱩᱜᱩᱞ ᱫᱩᱱᱤᱭᱟᱹ ᱨᱮᱠᱚ ᱦᱩᱞᱪᱚᱞ ᱟᱛᱮ ᱠᱚ ᱫᱚᱦᱚ ᱟᱠᱟᱫ ᱩᱱᱠᱩ ᱠᱮᱥᱮᱴ ᱥᱤᱝᱜᱟᱨ ᱫᱟᱫᱟ ᱵᱷᱤᱢᱪᱚᱨᱚᱱ, ᱚᱱᱟ ᱥᱟᱶᱛᱮ ᱢᱤᱥ ᱢᱟᱱᱵᱚᱛᱤ, ᱚᱱᱟ ᱥᱟᱶᱛᱮ ᱯᱨᱤᱭᱟ ᱠᱤᱥᱠᱩ, ᱚᱱᱟ ᱥᱟᱶᱛᱮ ᱦᱤᱡᱩᱜ ᱠᱟᱱᱟᱭ ᱡᱟᱢᱠᱟᱣ ᱫᱟᱫᱟ ᱜᱮ, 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 ᱪᱟᱞᱚᱱ ᱫᱟᱫᱟ ᱛᱟᱲᱟᱛᱟᱲᱤ, ᱪᱟᱞᱚᱱ ᱫᱟᱫᱟ ᱛᱟᱲᱟᱛᱟᱲᱤ, ᱪᱟᱞᱚᱱ ᱫᱟᱫᱟ ᱛᱟᱲᱟᱛᱟᱲᱤ, ᱪᱟᱞᱚᱱ ᱫᱟᱫᱟ ᱛᱟᱲᱟᱛᱟᱲᱤ, ᱯᱟᱛᱟ ᱯᱟᱨᱥᱟ ᱫᱟᱞᱟ, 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 ᱥᱩᱠᱮ ᱜᱟᱱᱮ ᱦᱤᱥᱟᱞᱟ, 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 ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱞᱮ ᱵᱮᱴᱟ ᱞᱮ, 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 ᱞᱮ ᱵᱮᱴᱟ᱾ ᱛᱚᱵᱮ ᱱᱮᱣᱛᱟ ᱱᱮᱰᱟ ᱛᱟᱦᱮᱸᱭᱮᱱᱟ ᱫᱟᱨᱟᱭ ᱠᱟᱱ 21/1/2026 ᱵᱩᱫᱷᱵᱟᱨ ᱧᱤᱫᱟᱹ ᱯᱟᱛᱟ ᱯᱟᱥᱟ ᱴᱟᱺᱰᱤ ᱨᱮ ᱜᱟᱵᱟ ᱜᱟᱵᱟ ᱡᱷᱚᱱᱰᱟᱞ ᱵᱚᱞᱚᱱ ᱠᱟᱱᱟᱭ ᱵᱟᱵᱟ ᱜᱚᱡᱮᱥᱚᱨ᱾ ᱱᱤᱭᱟᱹ ᱥᱮᱨᱢᱟ ᱨᱮᱱᱟᱜ ᱫᱟᱢᱫᱟᱨ ᱵᱟᱨᱯᱟᱨ ᱵᱷᱟᱭᱨᱟᱞ ᱜᱟᱭᱟᱱ ᱯᱩᱛᱷᱤ ᱫᱟᱫᱟ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱟᱹᱠᱤᱱᱟᱜ ᱱᱮᱥᱟᱜ ᱵᱚᱞᱚᱱ ᱠᱟᱹᱲᱤ ᱛᱮ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱫᱟ ᱟᱠᱟᱱ, ᱡᱤᱣᱤ ᱪᱚᱞᱚᱱ ᱟᱠᱟᱱ ᱦᱨᱤᱫᱚᱭ ᱛᱟᱞᱟᱨᱮ ᱤᱧ ᱫᱚᱧ ᱛᱟᱦᱮᱱ ᱚᱠᱚᱭ ᱦᱤᱨᱞᱟᱹ ᱨᱮ᱾ ᱡᱤᱣᱤ ᱪᱚᱞᱚᱱ ᱟᱠᱟᱱ ᱦᱨᱤᱫᱚᱭ ᱛᱟᱞᱟᱨᱮ ᱤᱧ ᱫᱚᱧ ᱛᱟᱦᱮᱱ ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ᱾ ᱯᱟᱛᱟ ᱯᱟᱲᱥᱟ, ᱯᱟᱛᱟ ᱯᱟᱲᱥᱟ, ᱯᱟᱛᱟ ᱯᱟᱲᱥᱟ, ᱯᱟᱛᱟ ᱯᱟᱲᱥᱟ, ᱯᱟᱛᱟ ᱯᱟᱲᱥᱟ᱾ ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ᱾ ᱵᱷᱤᱞᱮᱱ, ᱵᱷᱤᱞᱮᱱ ᱴᱟᱭᱜᱟᱨ ᱜᱮ, ᱵᱷᱤᱞᱮᱱ ᱴᱟᱭᱜᱟᱨ ᱜᱮ, ᱵᱷᱤᱞᱮᱱ ᱴᱟᱭᱜᱟᱨ ᱜᱮ, ᱵᱷᱤᱞᱮᱱ ᱴᱟᱭᱜᱟᱨ ᱜᱮ᱾ ᱩᱢᱮᱥ ᱫᱟᱫᱟ ᱜᱮ ᱱᱟ, ᱩᱢᱮᱥ ᱫᱟᱫᱟ ᱜᱮ ᱱᱟ, ᱩᱢᱮᱥ ᱫᱟᱫᱟ ᱜᱮ ᱱᱟ, ᱩᱢᱮᱥ ᱫᱟᱫᱟ ᱜᱮ ᱱᱟ, ᱩᱢᱮᱥ᱾ ᱡᱚᱛᱚ ᱠᱚᱲᱟ ᱠᱚᱣᱟᱜ ᱢᱮᱱᱟᱜᱼᱟ ᱟᱥᱟ, ᱟᱹᱛᱩ ᱛᱟᱞᱮ ᱫᱚ ᱢᱟᱹᱭ ᱢᱟᱨᱟᱝ ᱯᱟᱲᱥᱟ᱾ ᱡᱚᱛᱚ ᱠᱚᱲᱟ ᱠᱚᱣᱟᱜ ᱢᱮᱱᱟᱜᱼᱟ ᱟᱥᱟ, ᱱᱮᱥᱮ ᱦᱚᱸᱞᱮ ᱟᱹᱜᱩᱭ ᱞᱟᱝ ᱰᱨᱟᱢᱟ᱾ ᱪᱚᱞᱚ ᱛᱚᱵᱮ ᱧᱮᱞ ᱥᱟᱸᱜᱮᱭᱟ ᱱᱤᱭᱟᱹ ᱥᱮᱨᱢᱟ ᱨᱮᱱᱟᱜ ᱫᱟᱢᱫᱟᱨ ᱵᱟᱨᱯᱟᱨ ᱦᱤᱴ ᱵᱷᱟᱭᱨᱟᱞ ᱜᱟᱭᱟᱱ ᱯᱩᱛᱷᱤ ᱫᱟᱫᱟ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱤᱠᱤᱱᱟᱜ ᱱᱮᱥᱟᱜ ᱵᱚᱞᱚᱢ ᱠᱟᱹᱲᱤ ᱛᱮ ᱜᱟᱵᱟᱱ ᱟᱠᱟᱱ, ᱡᱤᱣᱤ ᱪᱚᱞᱚᱱ ᱟᱠᱟᱱ ᱦᱨᱤᱫᱚᱭ ᱛᱟᱞᱟᱨᱮ ᱤᱧ ᱫᱚᱧ ᱛᱟᱦᱮᱱ ᱚᱠᱚᱭ ᱦᱤᱨᱞᱟᱹ ᱨᱮ᱾ ᱡᱤᱣᱤ ᱪᱚᱞᱚᱱ ᱟᱠᱟᱱ ᱦᱨᱤᱫᱚᱭ ᱛᱟᱞᱟᱨᱮ ᱤᱧ ᱫᱚᱧ ᱛᱟᱦᱮᱱ ᱚᱠᱚᱭ ᱦᱤᱨᱞᱟᱹ ᱨᱮ, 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 ᱚᱠᱚᱭ ᱦᱤᱨᱞᱟᱹ ᱨᱮ᱾ ᱫᱮᱞᱟ ᱵᱚᱱ ᱫᱮᱞᱟ, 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 ᱫᱮᱞᱟ᱾ झुकेगा नहीं साला, झुकेगा नहीं साला, झुकेगा नहीं साला, झुकेगा नहीं साला, झुकेगा नहीं साला। पाता पाड़सा का गाना सुनेगा, का गाना सुनेगा, का गाना सुनेगा, का गाना सुनेगा। ले बेटा ले, ले बेटा ले, ले बेटा ले, ले बेटा ले, ले बेटा। ᱥᱟᱹᱨᱤᱜᱮ ᱢᱟᱹᱭ ᱱᱚᱣᱟ ᱥᱮᱨᱢᱟ, ᱱᱮᱥᱮ ᱦᱚᱸᱞᱮ ᱟᱹᱜᱩᱭ ᱞᱟᱝ ᱰᱨᱟᱢᱟ᱾ ᱥᱟᱹᱨᱤᱜᱮ ᱢᱟᱹᱭ ᱱᱚᱣᱟ ᱥᱮᱨᱢᱟ᱾ ᱮᱥᱮᱞ ᱯᱚᱦᱞᱟ ᱦᱚᱲᱢᱚ ᱛᱟᱢ, ᱡᱷᱮᱢᱮᱠ ᱡᱷᱮᱢᱮᱠ ᱛᱟᱲᱟᱢ ᱛᱟᱢ᱾ ᱮᱥᱮᱞ ᱯᱚᱦᱞᱟ ᱦᱚᱲᱢᱚ ᱛᱟᱢ, ᱡᱷᱮᱢᱮᱠ ᱡᱷᱮᱢᱮᱠ ᱛᱟᱲᱟᱢ ᱛᱟᱢ᱾ ᱚᱱᱟ ᱮᱥᱮᱞ ᱯᱚᱦᱞᱟ ᱦᱚᱲᱢᱚ ᱨᱮ ᱦᱮᱸᱫᱮ ᱫᱟᱜᱽᱱᱟ ᱢᱮᱱᱟᱜ ᱟᱠᱟᱫᱟ᱾ ᱚᱱᱟᱛᱮ ᱥᱟᱹᱨᱤᱧ ᱢᱮᱛᱟᱢ ᱠᱟᱱ, ᱡᱷᱚᱛᱚ ᱠᱩᱲᱤ ᱠᱷᱚᱱ ᱟᱢ ᱜᱤᱧ ᱠᱩᱥᱤᱭᱟᱢᱟ, ᱟᱢ ᱜᱤᱧ ᱠᱩᱥᱤᱭᱟᱢᱟ, ᱟᱢ ᱜᱤᱧ ᱠᱩᱥᱤᱭᱟᱢᱟ, ᱟᱢ ᱜᱤᱧ ᱠᱩᱥᱤᱭᱟᱢᱟ, ᱟᱢ ᱜᱤᱧ ᱠᱩᱥᱤᱭᱟᱢᱟ᱾ ᱯᱟᱛᱟ ᱯᱟᱲᱥᱟ ᱫᱟ, ᱯᱟᱛᱟ ᱯᱟᱲᱥᱟ ᱫᱟ, ᱯᱟᱛᱟ ᱯᱟᱲᱥᱟ ᱫᱟ, ᱯᱟᱛᱟ ᱯᱟᱲᱥᱟ ᱫᱟ, ᱯᱟᱛᱟ ᱯᱟᱲᱥᱟ ᱫᱟ᱾ ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ᱾ ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ᱾ ᱟᱞᱚᱵᱚᱱ ᱦᱤᱲᱤᱧ ᱢᱟ, ᱡᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱴᱷᱮᱱ ᱱᱮᱣᱛᱟ ᱱᱮᱰᱟ ᱛᱟᱦᱮᱸᱱᱟ᱾ ᱫᱟᱨᱟᱭ ᱠᱟᱱ 21/1/2026 ᱵᱩᱫᱷᱵᱟᱨ ᱧᱤᱫᱟᱹ ᱡᱷᱚᱱᱴᱟᱞ ᱵᱚᱞᱚᱱ ᱠᱟᱱᱟᱭ ᱵᱟᱵᱟ ᱜᱚᱡᱮᱥᱚᱨ᱾ ᱱᱮᱥ ᱱᱤᱭᱟᱹ ᱫᱷᱟᱣ ᱦᱟᱭᱞᱟᱭᱤᱴ ᱜᱮᱭᱟᱭ, ᱦᱟᱭᱞᱟᱭᱤᱴ ᱜᱮᱭᱟᱭ, ᱦᱟᱭᱞᱟᱭᱤᱴ ᱜᱮᱭᱟᱭ, ᱦᱟᱭᱞᱟᱭᱤᱴ ᱜᱮᱭᱟᱭ᱾ ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ᱾ ᱮ ᱜᱚᱲᱚᱢ ᱦᱩᱫᱩ ᱦᱩᱫᱩ, ᱮ ᱜᱚᱲᱚᱢ ᱦᱩᱫᱩ ᱦᱩᱫᱩ, ᱮ ᱜᱚᱲᱚᱢ ᱦᱩᱫᱩ ᱦᱩᱫᱩ, ᱮ ᱜᱚᱲᱚᱢ ᱦᱩᱫᱩ ᱦᱩᱫᱩ, ᱮ ᱜᱚᱲᱚᱢ ᱦᱩᱫᱩ ᱦᱩᱫᱩ᱾ ᱫᱮᱞᱟ, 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 ᱫᱟᱨᱟᱭ ᱠᱟᱱ 21/1/2026 ᱵᱩᱫᱷᱵᱟᱨ ᱧᱤᱫᱟᱹ ᱦᱩᱭᱩᱜ ᱠᱟᱱ ᱜᱮᱭᱟ ᱯᱟᱛᱟ ᱯᱟᱲᱥᱟ ᱨᱮᱢᱟ ᱰᱨᱟᱢᱟ, ᱦᱩᱭᱩᱜ ᱠᱟᱱ ᱜᱮᱭᱟ ᱯᱟᱛᱟ ᱯᱟᱲᱥᱟ ᱨᱮᱢᱟ ᱰᱨᱟᱢᱟ᱾ ᱩᱥᱟᱹᱫ ᱟᱠᱟᱱ ᱤᱨᱤᱞ ᱠᱩᱲᱤ ᱥᱩᱛᱩᱜ ᱛᱟᱨᱟᱭ ᱢᱟᱛᱨᱟ, ᱧᱮᱞ ᱚᱪᱚᱭᱟᱞᱟᱝ ᱧᱤᱫᱟᱹ ᱡᱟᱛᱨᱟ, ᱡᱟᱛᱨᱟ, ᱡᱟᱛᱨᱟ᱾ ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ, ᱵᱟᱵᱟ ᱜᱚᱡᱮᱥᱚᱨ ᱜᱮ᱾ ᱠᱷᱟᱹᱞᱤ ᱛᱩᱞᱟᱭ ᱫᱚᱦᱚᱭᱟ, ᱠᱷᱟᱹᱞᱤ ᱛᱩᱞᱟᱭ ᱫᱚᱦᱚᱭᱟ, ᱠᱷᱟᱹᱞᱤ ᱛᱩᱞᱟᱭ ᱫᱚᱦᱚᱭᱟ, ᱠᱷᱟᱹᱞᱤ ᱛᱩᱞᱟᱭ ᱫᱚᱦᱚᱭᱟ, ᱠᱷᱟᱹᱞᱤ ᱛᱩᱞᱟᱭ ᱫᱚᱦᱚᱭᱟ᱾ ᱮ ᱫᱮᱞᱟ, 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 ᱫᱮᱞᱟ᱾ ᱚᱡᱚᱜᱚᱜ ᱢᱮᱥᱮ ᱥᱮ ᱥᱩᱱᱩᱢ, ᱥᱳᱱᱟ ᱯᱟᱣᱰᱟᱨ, ᱵᱟᱸᱫᱮ ᱢᱮᱥᱮ ᱪᱩᱢᱠᱤ ᱥᱟᱹᱲᱤ᱾ ᱚᱡᱚᱜᱚᱜ ᱢᱮᱥᱮ ᱥᱮ ᱥᱩᱱᱩᱢ, ᱥᱳᱱᱟ ᱯᱟᱣᱰᱟᱨ, ᱵᱟᱸᱫᱮ ᱢᱮᱥᱮ ᱪᱩᱢᱠᱤ ᱥᱟᱹᱲᱤ᱾ ᱯᱟᱛᱟ ᱯᱟᱥᱟ ᱴᱟᱺᱰᱤ ᱨᱮ ᱯᱮᱲᱟ ᱠᱚᱲᱟᱭ ᱠᱩᱞᱤ ᱢᱮ ᱨᱮᱫᱚᱭ, ᱢᱮᱫ ᱠᱩᱴᱤ ᱦᱤᱞᱤᱯᱟᱭ ᱢᱮ, ᱯᱟᱪᱷᱮ ᱟᱢᱨᱮ ᱫᱩᱞᱟᱹᱲᱮ ᱡᱟᱹᱲᱤ, ᱫᱩᱞᱟᱹᱲᱮ ᱡᱟᱹᱲᱤ, ᱫᱩᱞᱟᱹᱲᱮ ᱡᱟᱹᱲᱤ, ᱫᱩᱞᱟᱹᱲᱮ ᱡᱟᱹᱲᱤ, ᱫᱩᱞᱟᱹᱲᱮ ᱡᱟᱹᱲᱤ᱾ ᱮ ᱠᱩᱲᱤ, ᱮ ᱠᱩᱲᱤ, ᱮ ᱠᱩᱲᱤ, ᱮ ᱠᱩᱲᱤ, ᱠᱩᱲᱤ ᱠᱩᱲᱤ ᱨᱮ, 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 ᱠᱩᱲᱤ ᱠᱩᱲᱤ ᱨᱮ᱾ ᱟᱜᱷᱟᱲ ᱛᱟᱭᱚᱢ ᱥᱮᱴᱮᱨᱚᱜᱼᱟ ᱯᱩᱥ ᱫᱚ, ᱱᱮᱰᱟ ᱛᱟᱞᱮ ᱡᱟᱱᱩᱣᱟᱨᱤ 21 ᱫᱚ, ᱞᱟᱹᱭ ᱟᱞᱮ ᱜᱷᱟᱱᱮ ᱵᱟᱨ ᱵᱟᱨ᱾ ᱦᱤᱡᱩᱜ ᱯᱮ ᱢᱟᱹᱭ ᱢᱚᱱᱮ ᱢᱚᱜᱚᱲ ᱵᱟᱨ᱾ ᱟᱞᱚᱵᱚᱱ ᱦᱤᱲᱤᱧ ᱢᱟ, ᱫᱟᱨᱟᱭ ᱠᱟᱱ 21/1/2026 ᱵᱩᱫᱷᱵᱟᱨ ᱧᱤᱫᱟᱹ ᱡᱷᱚᱱᱰᱟᱞ ᱵᱚᱞᱚᱱ ᱠᱟᱱᱟᱭ ᱵᱟᱵᱟ ᱜᱚᱡᱮᱥᱚᱨ᱾ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱵᱷᱟᱭᱨᱟᱞ ᱜᱟᱭᱟᱱ ᱯᱩᱛᱷᱤ ᱫᱟᱫᱟ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱤᱠᱤᱱᱟᱜ ᱱᱮᱥᱟᱜ ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱫᱟ ᱟᱠᱟᱱ, ᱡᱤᱣᱤ ᱪᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ, ᱡᱤᱣᱤ ᱪᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ, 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 ᱚᱠᱚᱭ᱾ ᱚᱱᱟ ᱥᱟᱶᱛᱮ ᱴᱤᱠᱤᱴ ᱨᱮᱱᱟᱜ ᱜᱚᱱᱚᱝ VIP 130 ᱴᱟᱠᱟ, ᱥᱯᱮᱥᱟᱞ 100 ᱴᱟᱠᱟ, ᱫᱷᱟᱹᱨᱛᱤ ᱟᱭᱳ ᱠᱚᱞᱮ ᱨᱮᱫᱚ 80 ᱴᱟᱠᱟ ᱥᱩᱢᱩᱝ᱾ ᱢᱟ ᱮᱱᱠᱷᱟᱱ ᱦᱟᱲᱟᱢ ᱵᱩᱲᱦᱤ ᱥᱩᱯᱩᱛᱩ ᱟᱛᱮᱫ, ᱠᱚᱲᱟ ᱠᱩᱲᱤ ᱫᱟᱹᱲ ᱟᱛᱮᱫ ᱢᱤᱫ ᱜᱷᱚᱱᱴᱟ ᱞᱮᱠᱟ ᱨᱮᱞᱟᱣ ᱥᱮᱴᱮᱨᱚᱜ ᱢᱟ, ᱨᱮᱞᱟᱣ ᱥᱮᱴᱮᱨᱚᱜ ᱢᱟ, ᱨᱮᱞᱟᱣ ᱥᱮᱴᱮᱨᱚᱜ ᱢᱟ, ᱨᱮᱞᱟᱣ ᱥᱮᱴᱮᱨᱚᱜ ᱢᱟ᱾ ᱫᱮᱞᱟ ᱯᱟᱛᱟ ᱯᱟᱲᱥᱟ, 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 ᱫᱮᱞᱟ ᱯᱟᱛᱟ ᱯᱟᱲᱥᱟ᱾ ᱪᱩᱢᱠᱤ ᱟᱞᱮ ᱱᱮᱰᱟ ᱱᱮᱣᱛᱟ, ᱥᱮᱴᱮᱨᱚᱜ ᱟᱞᱮ ᱯᱟᱲᱥᱟ ᱯᱟᱛᱟ, ᱠᱤᱨᱤᱧ ᱟᱞᱮ ᱯᱮ ᱥᱤᱸᱜᱟᱲᱟ ᱪᱷᱳᱞᱟ᱾ ᱫᱟᱫᱟ ᱟᱵᱚ ᱜᱮ ᱢᱚᱱᱮ ᱵᱚᱱ ᱛᱚᱞᱟ᱾ ᱤᱧ ᱢᱟᱧ ᱡᱚᱡᱚᱢ ᱠᱟᱱ ᱯᱟᱛᱟ ᱯᱟᱥᱟ ᱴᱟᱺᱰᱤ ᱨᱮ ᱜᱚᱲᱵᱚᱲ ᱞᱮᱴᱚ ᱞᱟᱴᱯᱟᱴ᱾ ᱟᱨᱮ, ᱤᱧ ᱢᱟᱧ ᱡᱚᱡᱚᱢ ᱠᱟᱱ ᱯᱟᱛᱟ ᱯᱟᱥᱟ ᱴᱟᱺᱰᱤ ᱨᱮ ᱜᱚᱲᱵᱚᱲ ᱞᱮᱴᱚ ᱞᱟᱴᱯᱟᱴ᱾ ᱢᱟᱨᱮ ᱠᱟᱛᱮ ᱛᱤᱧ ᱥᱮᱴᱮᱨᱮᱱᱟᱭ, ᱦᱟᱹᱱᱤ ᱧᱮᱞᱮ ᱢᱮ, ᱟᱹᱰᱤ ᱯᱷᱤᱴᱯᱷᱟᱴ, ᱟᱹᱰᱤ ᱯᱷᱤᱴᱯᱷᱟᱴ, ᱟᱹᱰᱤ ᱯᱷᱤᱴᱯᱷᱟᱴ, ᱟᱹᱰᱤ ᱯᱷᱤᱴᱯᱷᱟᱴ, ᱟᱹᱰᱤ ᱯᱷᱤᱴᱯᱷᱟᱴ, ᱟᱹᱰᱤ ᱯᱷᱤᱴᱯᱷᱟᱴ, ᱟᱹᱰᱤ᱾ ᱯᱟᱛᱟ ᱧᱮᱞ ᱥᱮᱱᱚᱜ ᱛᱚᱵᱮ ᱱᱤᱭᱟᱹ ᱫᱷᱟᱣ, ᱡᱩᱣᱟᱹᱱ ᱢᱚᱱᱮ ᱢᱚᱴᱷᱮ ᱜᱮ ᱵᱟᱹᱱᱩᱜ᱾ ᱵᱷᱟᱲᱟ ᱠᱟᱛᱮ ᱢᱚᱴᱚᱨ ᱜᱟᱹᱰᱤ ᱦᱤᱡᱩᱜ ᱢᱮᱥᱮ ᱯᱟᱲᱥᱟ ᱯᱟᱛᱟ ᱴᱟᱺᱰᱤ᱾ ᱟᱨᱮ, ᱵᱷᱟᱲᱟ ᱠᱟᱛᱮ ᱢᱚᱴᱚᱨ ᱜᱟᱹᱰᱤ ᱦᱤᱡᱩᱜ ᱢᱮᱥᱮ ᱯᱟᱲᱥᱟ ᱯᱟᱛᱟ ᱴᱟᱺᱰᱤ᱾ ᱫᱤᱯᱤᱞ ᱛᱚᱨᱟᱭ ᱢᱮ ᱯᱮᱲᱟ ᱢᱟᱹᱭ ᱤᱥᱤᱱ ᱦᱟᱺᱰᱤ᱾ ᱜᱚᱨᱚᱡᱽ ᱢᱚᱱᱮ ᱛᱤᱧ ᱛᱷᱟᱯᱟ ᱟᱢᱟ ᱠᱚᱪᱟ ᱨᱤᱱᱤᱡ ᱥᱤᱢ ᱥᱟᱺᱰᱤ᱾ ᱫᱷᱤᱱᱟᱹᱝ ᱥᱤᱸᱜᱟᱹᱲ ᱡᱚᱢ ᱧᱩ ᱠᱟᱛᱮ ᱪᱟᱞᱟᱜ ᱟᱵᱚᱱ ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ ᱴᱟᱺᱰᱤ᱾ ᱮ ᱦᱤᱞᱤ, ᱮ ᱦᱤᱞᱤ, ᱮ ᱦᱤᱞᱤ, ᱮ ᱦᱤᱞᱤ, ᱮ ᱦᱤᱞᱤ᱾ ᱦᱟᱹᱱᱤ ᱧᱮᱞᱮ ᱢᱮ, ᱧᱮᱞᱮ ᱢᱮ, ᱦᱟᱹᱱᱤ ᱧᱮᱞᱮ ᱢᱮ, ᱧᱮᱞᱮ ᱢᱮ, ᱦᱟᱹᱱᱤ ᱧᱮᱞᱮ ᱢᱮ, ᱧᱮᱞᱮ ᱢᱮ, ᱦᱟᱹᱱᱤ ᱧᱮᱞᱮ ᱢᱮ, ᱧᱮᱞᱮ ᱢᱮ᱾ ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ, ᱵᱟᱵᱟ ᱜᱚᱡᱮᱥᱚᱨ᱾